ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱭ ᱜᱚᱢᱠᱮ ᱫᱚ ᱦᱟᱸᱜ ᱟᱹᱰᱤ ᱟᱭᱢᱟ ᱦᱚᱲ ᱵᱚᱱ ᱪᱤᱱᱦᱟᱹᱣ ᱮᱭᱟ, ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱪᱩᱵᱟ ᱡᱟᱦᱟᱸ ᱢᱮᱱᱟᱜᱼᱟ, ᱱᱚᱣᱟ ᱨᱮᱱ ᱥᱮᱠᱨᱮᱴᱟᱨᱤ ᱜᱚᱢᱠᱮ ᱠᱟᱱᱟᱭ, ᱢᱟᱱᱚᱛᱟᱱ ᱦᱤᱨᱚᱱᱢᱚᱭ ᱦᱟᱸᱥᱫᱟ ᱜᱚᱢᱠᱮ᱾ ᱜᱚᱢᱠᱮ, ᱥᱟᱹᱜᱩᱱ ᱫᱟᱨᱟᱢ᱾ ᱦᱮᱸ, ᱡᱚᱦᱟᱨ ᱜᱮ, ᱥᱟᱹᱜᱩᱱ᱾ ᱟᱨ ᱧᱮᱞᱚᱜ ᱠᱟᱱᱟ, ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱯᱟᱥᱴᱟ ᱥᱮᱫ ᱠᱷᱚᱱᱟᱜ ᱢᱤᱫᱴᱮᱱ ᱞᱚᱢᱵᱟ ᱞᱤᱥᱴ ᱯᱮ ᱡᱟᱹᱨᱤ ᱟᱠᱟᱫ ᱛᱟᱵᱚᱱᱟ᱾ ᱚᱱᱟ ᱫᱚ ᱵᱞᱚᱠ ᱠᱚᱨᱮ ᱰᱮᱯᱩᱴᱮᱥᱚᱱ ᱦᱩᱭᱩᱜ ᱠᱟᱱᱟ ᱥᱮ ᱟᱨᱦᱚᱸ ᱟᱭᱢᱟ ᱡᱟᱭᱜᱟ ᱠᱚᱨᱮ ᱜᱮ, ᱡᱟᱦᱟᱸ ᱠᱚᱨᱮ ᱟᱵᱚᱨᱮᱱ ᱟᱹᱫᱤᱵᱟᱹᱥᱤ ᱦᱚᱲ ᱠᱚ ᱮᱴᱠᱮᱴᱚᱬᱮ ᱨᱮᱠᱚ ᱯᱟᱲᱟᱜ ᱠᱟᱱᱟ᱾ ᱱᱚᱣᱟ ᱚᱠᱟ ᱞᱮᱠᱟ ᱯᱮ ᱩᱭᱦᱟᱹᱨ ᱵᱷᱟᱵᱽᱱᱟ ᱠᱮᱫᱟ? ᱦᱮᱸ, ᱟᱞᱮ ᱩᱭᱦᱟᱹᱨ ᱵᱷᱟᱵᱽᱱᱟ ᱫᱚ ᱱᱚᱝᱠᱟ ᱠᱟᱱᱟ, ᱟᱹᱫᱤᱵᱟᱹᱥᱤᱭᱟᱜ ᱥᱚᱢᱚᱥᱥᱟ ᱡᱟᱦᱟᱸ ᱴᱷᱮᱡ ᱠᱟᱱᱟ, ᱚᱸᱰᱮ ᱫᱚ ᱪᱮᱫᱟᱜ ᱤᱧ ᱫᱚ ᱠᱚᱞᱭᱟᱱ ᱥᱚᱢᱤᱛᱤ ᱫᱚ ᱵᱟᱝ, ᱟᱞᱮ ᱟᱹᱫᱤᱵᱟᱹᱥᱤ ᱦᱤᱥᱟᱹᱵ ᱛᱮ ᱤᱧ ᱚᱱᱟ ᱡᱟᱭᱜᱟ ᱨᱤᱧ ᱪᱟᱞᱟᱜᱼᱟ᱾ ᱥᱮ ᱠᱷᱮᱛᱨᱮ ᱟᱞᱮ ᱡᱟᱦᱟᱸᱭ ᱡᱩᱣᱟᱹᱱ ᱠᱚ ᱢᱮᱱᱟᱜ ᱞᱮᱭᱟ ᱥᱮ ᱠᱚᱞᱭᱟᱱ ᱥᱚᱢᱤᱛᱤ ᱦᱚᱸᱭ ᱢᱚᱱᱮᱭᱮᱫᱟ ᱚᱱᱟ ᱡᱟᱭᱜᱟ ᱨᱮ ᱪᱟᱞᱟᱣ ᱫᱚᱨᱠᱟᱨ, ᱚᱱᱟ ᱢᱤᱫᱴᱮᱱ ᱞᱚᱢᱵᱟ ᱞᱤᱥᱴ ᱞᱮ ᱡᱩᱛ ᱠᱟᱫᱟ, ᱡᱟᱦᱟᱸ ᱫᱚ ᱰᱤᱥᱮᱢᱵᱚᱨ ᱦᱟᱹᱵᱤᱡ᱾ ᱮᱵᱚᱝ ᱯᱨᱚᱛᱮᱠ ᱥᱚᱯᱛᱟᱦᱚ ᱨᱮ ᱵᱟᱨᱭᱟ ᱠᱟᱛᱮ ᱠᱚᱨᱢᱚᱥᱩᱪᱤ ᱫᱚ ᱢᱮᱱᱟᱜ ᱠᱟᱱ ᱜᱮᱭᱟ, ᱠᱚᱠᱷᱚᱱᱳ ᱠᱳᱱᱳ ᱥᱚᱯᱛᱟᱦᱚ ᱨᱮᱫᱚ ᱯᱮᱭᱟ ᱫᱚ ᱢᱮᱱᱟᱜ ᱜᱮᱭᱟ᱾ ᱮᱵᱚᱝ ᱚᱱᱟ ᱠᱚᱨᱢᱚᱥᱩᱪᱤ ᱢᱚᱫᱽᱫᱷᱮ ᱯᱟᱲᱟᱜ ᱠᱟᱱᱟ ᱠᱷᱟᱛᱲᱟ ᱮᱥᱰᱤᱳ ᱯᱟᱲᱟᱜ ᱠᱟᱱᱟ, ᱠᱷᱚᱲᱚᱜᱽᱯᱩᱨ ᱮᱥᱰᱤᱳ ᱯᱟᱲᱟᱜ ᱠᱟᱱᱟ 5 ᱛᱟᱹᱨᱤᱠᱷ, ᱛᱮᱢᱱᱤ ᱵᱞᱚᱠ ᱨᱮᱱᱟᱜ ᱰᱮᱯᱩᱴᱮᱥᱚᱱ ᱠᱚ ᱢᱮᱱᱟᱜᱼᱟ, ᱯᱨᱚᱪᱟᱨ ᱠᱚᱨᱢᱚᱥᱩᱪᱤ ᱠᱚ ᱢᱮᱱᱟᱜᱼᱟ, ᱥᱟᱶᱛᱮ ᱵᱤᱵᱷᱤᱱᱱᱚ ᱜᱟᱛᱮ ᱜᱟᱶᱛᱟ ᱡᱟᱦᱟᱸ ᱠᱚᱨᱢᱚᱥᱩᱪᱤ ᱠᱚ ᱦᱚᱦᱚᱭᱮᱫᱟ, ᱚᱱᱟ ᱠᱚᱨᱮ ᱞᱮ ᱜᱚᱲᱚ ᱟᱠᱚ ᱠᱟᱱᱟ᱾ ᱮᱵᱚᱝ ᱚᱱᱟ ᱜᱚᱲᱚ ᱢᱟᱫᱽᱫᱷᱚᱢ ᱛᱮ ᱢᱤᱫᱴᱮᱱ ᱟᱹᱫᱤᱵᱟᱹᱥᱤ ᱠᱚ ᱥᱚᱝᱜᱚᱴᱷᱚᱱ ᱢᱚᱫᱽᱫᱷᱮ ᱡᱟᱦᱟᱸ ᱳᱭᱠᱚᱵᱚᱫᱽᱫᱷᱚ ᱢᱤᱫᱴᱮᱱ ᱛᱟᱦᱮᱸ ᱫᱚᱨᱠᱟᱨ, ᱚᱱᱟ ᱠᱚᱦᱚᱸ ᱞᱮ ᱪᱤᱱᱛᱟᱹ ᱵᱷᱟᱵᱽᱱᱟᱭᱮᱫᱟ᱾ ᱮᱵᱚᱝ ᱱᱚᱣᱟ ᱜᱮ ᱟᱞᱮ ᱡᱩᱵᱚ ᱠᱚᱣᱟᱜ ᱪᱤᱱᱛᱟᱹ ᱵᱷᱟᱵᱽᱱᱟ ᱠᱷᱟᱹᱛᱤᱨ ᱢᱤᱫᱴᱮᱱ ᱞᱤᱥᱴ ᱞᱮ ᱮᱢ ᱟᱠᱟᱫᱟ, ᱚᱱᱞᱟᱭᱤᱱ ᱞᱮ ᱮᱢ ᱟᱠᱟᱫᱟ, ᱡᱟᱛᱮ ᱟᱞᱮ ᱞᱮᱠᱟᱱ ᱠᱚ, ᱟᱞᱮ ᱟᱨᱚ ᱡᱩᱵᱚ ᱠᱚ ᱡᱟᱛᱮ ᱚᱱᱟ ᱠᱚᱨᱢᱚᱥᱩᱪᱤ ᱨᱮᱠᱚ ᱡᱩᱠᱛᱚᱜ ᱢᱟ ᱮᱵᱚᱝ ᱚᱱᱟ ᱫᱤᱱ ᱠᱚᱨᱮ ᱠᱚ ᱚᱸᱰᱮ ᱠᱚ ᱥᱮᱴᱮᱨ ᱫᱟᱲᱮᱭᱟᱜ ᱢᱟ᱾ ᱛᱟᱦᱚᱞᱮ ᱟᱞᱮ ᱦᱚᱸ ᱢᱤᱫᱴᱮᱱ ᱫᱟᱲᱮ ᱞᱮ ᱵᱩᱡᱟ, ᱥᱮ ᱡᱚᱛᱚ ᱟᱹᱫᱤᱵᱟᱹᱥᱤ ᱥᱚᱢᱟᱡᱽ ᱡᱚᱠᱷᱚᱱ ᱚᱱᱟ ᱪᱷᱚᱵᱤ ᱠᱚ ᱤᱭᱩᱴᱤᱭᱩᱵ ᱠᱚᱨᱮ ᱥᱮ ᱯᱷᱮᱥᱵᱩᱠ ᱠᱚᱨᱮ ᱠᱚ ᱧᱮᱞᱟ, ᱵᱟᱹᱠᱤ ᱦᱚᱸᱠᱚ ᱢᱳᱴᱤᱵᱷᱮᱴᱟ᱾ ᱚᱱᱟ ᱞᱟᱹᱜᱤᱫ ᱜᱮ ᱱᱚᱣᱟ ᱢᱤᱫᱴᱮᱱ ᱞᱤᱥᱴ ᱥᱮ ᱠᱚᱨᱢᱚᱥᱩᱪᱤ ᱞᱮ ᱫᱚᱦᱚ ᱟᱠᱟᱫᱟ᱾ ᱦᱟᱞᱮ ᱜᱮ ᱧᱮᱞᱮᱱᱟ ᱚᱱᱰᱟᱞ ᱨᱮ, ᱚᱱᱰᱟᱞ ᱵᱤᱰᱤᱳ ᱴᱷᱮᱱ ᱟᱯᱮ ᱯᱮ ᱫᱚᱨᱵᱟᱨ ᱠᱮᱫᱟ ᱥᱮ ᱯᱮ ᱧᱟᱯᱟᱢ ᱮᱱᱟ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮᱫ᱾ ᱪᱮᱫ ᱞᱮᱠᱟ ᱨᱮᱥᱯᱚᱱᱥ ᱯᱮ ᱧᱟᱢ ᱠᱮᱫᱟ ᱥᱮ ᱪᱮᱫ ᱡᱚᱵᱟᱵ ᱮ ᱮᱢ ᱠᱮᱫᱟ ᱚᱸᱰᱮᱱᱤᱡ ᱵᱤᱰᱤᱳ ᱥᱟᱦᱮᱵᱽ? ᱯᱚᱥᱪᱤᱢ ᱵᱚᱨᱫᱷᱚᱢᱟᱱ ᱨᱮᱱᱟᱜ ᱚᱱᱟ ᱚᱱᱰᱟᱞ ᱵᱤᱰᱤᱳ ᱫᱚ ᱯᱨᱚᱛᱷᱚᱢ ᱵᱟᱨ ᱪᱟᱞᱟᱣ ᱦᱩᱭ ᱠᱟᱱᱟ ᱠᱚᱞᱭᱟᱱ ᱥᱚᱢᱤᱛᱤ ᱯᱟᱦᱴᱟ ᱠᱷᱚᱱ᱾ ᱚᱸᱰᱮ 26 ᱡᱚᱱᱟᱜ ᱧᱩᱛᱩᱢ ᱛᱮ ᱚᱵᱷᱤᱡᱳᱜᱽ ᱮᱢ ᱮᱱᱟ ᱮᱵᱚᱝ ᱚᱵᱷᱤᱡᱳᱜᱽ ᱢᱟᱫᱽᱫᱷᱚᱢ ᱛᱮ ᱱᱤᱭᱚᱢ ᱠᱟᱹᱱᱩᱱ ᱩᱫᱩᱜ ᱠᱟᱛᱮᱫ ᱟᱞᱮ ᱫᱚᱨᱵᱟᱨ ᱠᱮᱫᱟᱞᱮ ᱡᱮ ᱟᱢ ᱱᱚᱣᱟ ᱱᱚᱣᱟ ᱱᱤᱭᱚᱢ ᱠᱟᱹᱱᱩᱱ ᱠᱷᱟᱹᱛᱤᱨ ᱟᱢ ᱱᱩᱠᱩᱣᱟᱜ ᱠᱟᱥᱴ ᱥᱟᱨᱴᱤᱯᱷᱤᱠᱮᱴ ᱵᱟᱹᱛᱤᱞ ᱦᱩᱭᱩᱜᱼᱟ ᱮᱵᱚᱝ ᱩᱱᱠᱩ ᱵᱤᱨᱩᱫᱽ ᱨᱮ ᱡᱟᱦᱟᱸ ᱡᱟᱦᱟᱸ ᱢᱤᱫᱴᱮᱱ ᱟᱭᱤᱱᱚᱛᱚ ᱯᱚᱫᱚᱠᱷᱮᱯ ᱚᱱᱟ ᱫᱚ ᱦᱟᱛᱟᱣ ᱫᱚ ᱫᱚᱨᱠᱟᱨ ᱠᱟᱱ ᱜᱮᱭᱟ᱾ ᱮᱵᱚᱝ ᱡᱟᱦᱟᱸ ᱨᱮᱥᱯᱚᱱᱥ, ᱚᱱᱟ ᱫᱚ ᱚᱵᱚᱥᱥᱳᱭ 15 ᱫᱤᱱ ᱢᱚᱫᱽᱫᱷᱮ ᱜᱮ ᱢᱤᱫᱴᱮᱱ ᱤᱱᱤᱥᱤᱭᱮᱴᱤᱵᱷ ᱦᱟᱛᱟᱣ ᱠᱟᱛᱮ ᱚᱱᱟ ᱠᱚᱨᱢᱚᱥᱩᱪᱤ ᱟᱨᱟᱢᱵᱷᱚᱭᱮᱫᱟ, ᱦᱤᱭᱟᱨᱤᱝ ᱠᱚᱭ ᱟᱨᱟᱢᱵᱷᱚᱭᱮᱫᱟ᱾ ᱟᱞᱮ ᱦᱚᱸᱞᱮ ᱢᱮᱱ ᱠᱟᱫᱟ ᱡᱮ ᱟᱞᱮ ᱠᱤᱱᱛᱩ ᱚᱵᱚᱥᱥᱳᱭ ᱛᱟᱦᱮᱱ ᱜᱮᱞᱮ ᱢᱚᱱᱮᱭᱟ ᱮᱵᱚᱝ ᱛᱟᱦᱮᱱ ᱥᱟᱱᱟᱭᱮᱫ ᱞᱮᱭᱟ, ᱵᱟᱝ ᱡᱩᱫᱤᱢ ᱦᱚᱦᱚᱣᱟᱞᱮ ᱛᱟᱦᱚᱞᱮ ᱢᱚᱱᱮᱭᱟᱞᱮ ᱡᱮ ᱟᱞᱮ ᱩᱠᱩ ᱠᱟᱛᱮ ᱩᱞᱴᱟᱹ ᱯᱟᱞᱴᱟᱢ ᱠᱟᱹᱢᱤᱭᱮᱫᱟ, ᱥᱩᱛᱚᱨᱟᱝ ᱛᱟᱦᱮᱸ ᱛᱮᱜᱮ ᱵᱟᱫᱽᱫᱷᱚ᱾ ᱱᱚᱣᱟ ᱠᱚ ᱟᱭᱟᱜ ᱯᱚᱠᱠᱷᱮ ᱠᱷᱚᱱ ᱢᱤᱫᱴᱮᱱ ᱯᱚᱡᱤᱴᱤᱵᱷ ᱨᱮᱥᱯᱚᱱᱥ ᱧᱟᱢ ᱟᱠᱟᱱᱟ ᱡᱮ ᱟᱞᱮ ᱦᱚᱦᱚᱣᱟᱞᱮᱭᱟ ᱱᱚᱣᱟ ᱠᱮᱱᱥᱮᱞ ᱯᱨᱚᱥᱤᱡᱤᱭᱟᱨ ᱨᱮ᱾ ᱯᱩᱨᱩᱞᱤᱭᱟᱹ ᱡᱮᱞᱟ ᱨᱮᱱᱟᱜ ᱦᱚᱸ ᱯᱩᱧᱪᱟᱹ ᱨᱮ ᱧᱮᱞᱚᱜ ᱠᱟᱱᱟ, ᱯᱩᱧᱪᱟᱹ ᱨᱮᱫᱚ ᱮᱴᱟᱜ ᱤᱥᱩ ᱦᱟᱸᱜ ᱢᱤᱫᱴᱮᱱ ᱚᱸᱰᱮ ᱧᱮᱞᱚᱜ ᱠᱟᱱᱟ, ᱡᱟᱦᱟᱸ ᱫᱚ ᱦᱩᱭᱩᱜ ᱠᱟᱱᱟ ᱦᱮᱞᱛᱷ ᱨᱮ ᱟᱯᱮ ᱯᱮ ᱪᱟᱞᱟᱜ ᱠᱟᱱᱟ᱾ ᱱᱚᱣᱟ ᱫᱚ ᱚᱠᱟ ᱞᱮᱠᱟᱨᱮ, ᱪᱮᱫ ᱚᱵᱷᱤᱡᱳᱜᱽ ᱯᱮ ᱧᱟᱢ ᱠᱮᱫ ᱛᱮ? ᱯᱩᱨᱩᱞᱤᱭᱟᱹ ᱨᱮ ᱯᱩᱧᱪᱟ ᱚᱱᱟ BMH, ᱚᱸᱰᱮ ᱢᱤᱫᱴᱮᱱ ᱵᱤᱥᱚᱭ ᱦᱩᱭᱩᱜ ᱠᱟᱱᱟ, ᱟᱵᱚ ᱟᱹᱫᱤᱵᱟᱹᱥᱤ ᱵᱟᱨᱭᱟ ᱯᱮᱭᱟ ᱥᱴᱟᱯ ᱢᱮᱱᱟᱜ ᱠᱚᱣᱟ, ᱩᱱᱠᱩᱣᱟᱜ ᱢᱤᱫᱴᱮᱱ ᱚᱱᱟ ᱪᱟᱹᱠᱨᱤ ᱠᱷᱮᱛᱨᱮ ᱮᱴᱟᱜ, ᱢᱟᱱᱮ ᱡᱟᱦᱟᱸᱭ ᱥᱴᱟᱯ ᱠᱚ ᱟᱹᱰᱤ ᱠᱚ ᱚᱥᱩᱵᱤᱫᱷᱟᱭᱮᱫᱟ, ᱡᱟᱨ ᱡᱚᱱᱱᱚ ᱠᱚᱞᱞᱟᱱ ᱥᱚᱢᱤᱛᱤ ᱢᱚᱱᱮᱭ ᱠᱟᱫᱟ ᱥᱮ ᱚᱸᱰᱮ ᱨᱮᱱ ᱥᱟᱫᱷᱟᱨᱚᱱ ᱦᱚᱲ ᱠᱚ ᱢᱚᱱᱮᱭ ᱠᱟᱫᱟ ᱡᱮ ᱱᱚᱣᱟ ᱢᱤᱫᱴᱮᱱ ᱰᱮᱯᱩᱴᱮᱥᱚᱱ ᱮᱢ ᱫᱚᱨᱠᱟᱨ᱾ ᱮᱵᱟᱨ ᱮᱭ ᱠᱷᱮᱛᱨᱮ ᱫᱚ ᱠᱚᱞᱞᱟᱱ ᱥᱚᱢᱤᱛᱤᱭᱟᱜ ᱱᱚᱣᱟ ᱫᱚ ᱵᱤᱨᱟᱴ ᱢᱟᱱᱮ ᱰᱟᱭᱨᱮᱠᱴ ᱤᱥᱩ ᱫᱚ ᱵᱟᱝ ᱠᱟᱱᱟ, ᱮᱱ ᱨᱮᱦᱚᱸ ᱩᱱᱠᱩ ᱥᱚᱝᱜᱚᱴᱷᱚᱱ ᱥᱮ ᱥᱛᱷᱟᱱᱤᱭᱚ ᱦᱚᱲ ᱠᱚᱣᱟᱜ ᱥᱮ ᱩᱱᱠᱩ ᱟᱹᱫᱤᱵᱟᱹᱥᱤ ᱥᱴᱟᱯ ᱠᱚᱣᱟᱜ ᱵᱷᱟᱹᱜᱤ ᱵᱷᱟᱞᱚᱭ ᱞᱟᱹᱜᱤᱫ ᱜᱮ ᱚᱸᱰᱮ ᱡᱚᱛᱚ ᱥᱚᱝᱜᱚᱴᱷᱚᱱ ᱢᱤᱞᱮ ᱟᱞᱮᱭᱟᱜ ᱦᱚᱦᱚ ᱛᱮ ᱢᱤᱫᱴᱮᱱ ᱞᱮ ᱮᱢ ᱮᱫᱟ, ᱡᱟᱛᱮ ᱩᱱᱠᱤᱱ ᱡᱟᱦᱟᱸᱭ ᱥᱴᱟᱯ ᱢᱮᱱᱟᱜ ᱠᱤᱱᱟ ᱢᱚᱡᱽ ᱛᱮᱠᱤᱱ ᱪᱟᱹᱠᱨᱤ ᱫᱟᱲᱮ, ᱮᱴᱟᱜ ᱠᱚ ᱡᱮᱱᱚ ᱡᱟᱦᱟᱸᱭ ᱠᱚ ᱚᱥᱩᱵᱤᱫᱷᱟᱭᱮᱫᱟ ᱩᱱᱠᱩ ᱴᱷᱮᱱ ᱢᱤᱫᱴᱮᱱ ᱵᱟᱨᱛᱟ ᱵᱚᱱ ᱮᱢ ᱫᱟᱲᱮ ᱡᱮ ᱟᱢᱟᱫᱮᱨ ᱠᱳᱱᱳ ᱟᱹᱫᱤᱵᱟᱹᱥᱤᱫᱮᱨ ᱡᱚᱱᱱᱚ ᱠᱤᱪᱷᱩ ᱚᱥᱩᱵᱤᱫᱷᱟ ᱦᱚᱞᱮ ᱠᱤᱱᱛᱩ ᱟᱢᱨᱟ ᱟᱹᱫᱤᱵᱟᱹᱥᱤᱨᱟ ᱪᱷᱮᱲᱮ ᱠᱚᱛᱷᱟ ᱵᱚᱞᱵᱚ ᱱᱟ᱾ ᱠᱚᱞᱞᱟᱱ ᱥᱚᱢᱤᱛᱤ ᱥᱩᱫᱷᱩ ᱢᱟᱛᱨᱚ ᱢᱤᱫᱴᱮᱱ ᱢᱩᱠᱷ ᱠᱟᱱᱟᱭ ᱚᱱᱟ ᱟᱱᱫᱳᱞᱚᱱ ᱨᱮ᱾ ᱮᱠᱟᱞ, ᱮᱠᱟᱞ᱾ ᱜᱚᱢᱠᱮ, ᱱᱚᱜᱼᱚ ᱱᱚᱣᱟ ᱠᱚ ᱡᱟᱦᱟᱸ ᱠᱚᱯᱮ ᱟᱸᱫᱳᱲᱮᱫ ᱛᱟᱵᱚᱱᱟ ᱦᱟᱸᱜ, ᱵᱞᱚᱠ ᱵᱞᱚᱠ ᱡᱟᱦᱟᱸ ᱰᱮᱯᱩᱴᱮᱥᱚᱱ ᱠᱚ ᱦᱩᱭᱩᱜ ᱠᱟᱱᱟ, ᱱᱚᱣᱟ ᱨᱮ ᱛᱤᱱᱟᱹᱜ ᱜᱟᱱ ᱥᱟᱠᱥᱮᱥ ᱧᱟᱢᱚᱜ ᱠᱟᱱᱟ, ᱛᱤᱱᱟᱹᱜ ᱜᱟᱱ ᱯᱮ ᱠᱮᱱᱥᱮᱞ ᱦᱚᱪᱚ ᱫᱟᱲᱮᱭᱟᱫᱟ ᱠᱟᱥᱴ ᱥᱟᱨᱴᱤᱯᱷᱤᱠᱮᱴ ᱠᱚ? ᱦᱮᱸ, ᱟᱵᱚ ᱫᱚ ᱮᱠᱷᱚᱱ ᱧᱮᱞ ᱠᱟᱫᱟ ᱵᱚᱱ, ᱟᱜᱚᱥᱴ ᱥᱮᱯᱴᱮᱢᱵᱚᱨ ᱨᱮᱱᱟᱜ ᱵᱟᱨᱭᱟ ᱱᱳᱴᱤᱯᱷᱤᱠᱮᱥᱚᱱ ᱨᱮ ᱯᱨᱟᱭ 804ᱴᱤ ᱠᱟᱥᱴ ᱥᱟᱨᱴᱤᱯᱷᱤᱠᱮᱴ ᱠᱮᱱᱥᱮᱞ ᱟᱠᱟᱱᱟ᱾ ᱱᱚᱣᱟ ᱫᱚ ᱞᱟᱜᱟᱛᱟᱨ ᱵᱤᱜᱚᱛᱚ ᱟᱱᱫᱳᱞᱚᱱ ᱨᱮᱱᱟᱜ ᱯᱷᱚᱞ᱾ ᱠᱚᱢ ᱠᱚᱢ ᱛᱮ ᱧᱟᱢ ᱟᱠᱟᱱᱟ, ᱠᱚᱢ ᱠᱚᱢ ᱛᱮ ᱧᱟᱢ ᱟᱠᱟᱱᱟ, ᱪᱟᱞᱟᱣ ᱪᱟᱞᱟᱣ ᱛᱮ, ᱢᱮᱱ ᱢᱮᱱ ᱛᱮ, ᱨᱤᱵᱷᱤᱭᱩ ᱨᱤᱵᱷᱤᱭᱩ ᱛᱮ, ᱛᱟᱨᱯᱚᱨᱮ ᱦᱚᱸᱜᱼᱚᱭ ᱡᱮ 804ᱴᱤ ᱛᱟᱞᱟᱨᱮ ᱡᱟᱱᱩᱣᱟᱨᱤ ᱨᱮ ᱟᱨᱚ ᱚᱱᱮᱠ ᱠᱮᱱᱥᱮᱞᱚᱜ ᱠᱟᱱᱟ, ᱛᱮᱢᱱᱤ ᱦᱤᱡᱩᱜ ᱠᱟᱱ ᱡᱟᱱᱩᱣᱟᱨᱤ ᱨᱮ ᱟᱨᱚ ᱠᱷᱚᱵᱚᱨ ᱢᱮᱱᱟᱜᱼᱟ ᱡᱮ ᱚᱱᱠᱟᱱ ᱜᱮ ᱩᱱᱟᱹᱜ ᱯᱚᱨᱤᱢᱟᱱ ᱠᱟᱥᱴ ᱥᱟᱨᱴᱤᱯᱷᱤᱠᱮᱴ ᱠᱮᱱᱥᱮᱞᱚᱜᱼᱟ ᱦᱟᱸᱜ ST ᱠᱚᱣᱟᱜ᱾ ᱱᱚᱜᱼᱚᱭ ᱡᱮ ᱞᱟᱜᱟᱛᱟᱨ ᱱᱚᱜᱼᱚᱭ ᱡᱮ ᱰᱤᱥᱮᱢᱵᱚᱨ ᱨᱮ ᱠᱚᱨᱢᱚᱥᱩᱪᱤ ᱫᱚ ᱚᱱᱟ ᱞᱟᱹᱜᱤᱫ ᱜᱮ ᱠᱟᱱᱟ ᱡᱮ ᱟᱢ ᱡᱟᱱᱩᱣᱟᱨᱤ ᱨᱮ ᱡᱟᱦᱟᱸ ᱛᱤᱱᱟᱹᱜ ᱠᱮᱱᱥᱮᱞ ᱞᱤᱥᱴ ᱦᱤᱡᱩᱜ ᱠᱟᱱᱟ, ᱚᱱᱟ ᱫᱚ ᱟᱨᱚ ᱵᱟᱹᱲᱛᱤ, ᱱᱚᱣᱟ ᱞᱟᱹᱜᱤᱫ ᱜᱮ ᱟᱞᱮ ᱞᱮ ᱪᱤᱱᱛᱟᱹ ᱵᱷᱟᱵᱽᱱᱟᱭᱮᱫᱟ, ᱵᱟᱨ ᱵᱟᱨ ᱞᱮ ᱨᱤᱵᱷᱤᱭᱩ ᱮᱫᱟ ᱵᱞᱚᱠ ᱠᱚᱨᱮ, ᱡᱟᱛᱮ ᱚᱱᱟ ᱯᱨᱮᱥᱟᱨ ᱮᱢ ᱜᱟᱱᱚᱜ, ᱮᱵᱚᱝ ᱯᱨᱮᱥᱟᱨ ᱵᱟᱝ ᱮᱢ ᱞᱮᱠᱷᱟᱱ ᱩᱱᱠᱩ ᱫᱚ ᱮᱠᱴᱩ ᱭᱟᱨᱠᱤ ᱠᱚ ᱢᱚᱱᱮᱭᱟ᱾ ᱛᱟᱨ ᱡᱚᱱᱱᱚ ᱜᱮ ᱟᱞᱮ ᱦᱚᱸᱜᱼᱚᱭ ᱞᱟᱜᱟᱛᱟᱨ ᱰᱮᱯᱩᱴᱮᱥᱚᱱ ᱨᱮᱱᱟᱜ ᱢᱤᱫᱴᱮᱱ ᱪᱤᱱᱛᱟᱹ ᱵᱷᱟᱵᱽᱱᱟ ᱠᱚᱞᱮ ᱫᱚᱦᱚ ᱵᱟᱲᱟᱭᱟ᱾ ᱮᱠᱟᱞ, ᱟᱨ ᱱᱚᱜᱼᱚᱭ ᱧᱮᱞᱚᱜ ᱠᱟᱱᱟ, ᱩᱱᱠᱩᱣᱟᱜ ᱢᱟ ᱦᱟᱸᱜ ᱠᱮᱱᱥᱮᱞᱚᱜ ᱠᱟᱱ, ᱡᱟᱦᱟᱸᱭ ᱯᱷᱮᱠ ST certificate ᱚᱱᱚᱭᱛᱤᱠ ᱵᱷᱟᱵᱽ ᱛᱮᱠᱚ ᱩᱰᱩᱝ ᱠᱟᱫᱟ ᱠᱚ ᱥᱟᱨᱴᱤᱯᱷᱤᱠᱮᱴ ᱠᱚ, ᱢᱮᱱᱠᱷᱟᱱ ᱩᱱᱠᱩᱣᱟᱜ ᱥᱟᱥᱛᱤ ᱨᱮᱱᱟᱜ ᱡᱟᱦᱟᱱᱟᱜ ᱱᱤᱫᱟᱱ ᱵᱟᱝ ᱦᱩᱭᱩᱜ ᱠᱟᱱᱟ ᱥᱮ ᱵᱮᱵᱚᱥᱛᱷᱟ ᱵᱟᱝ ᱦᱩᱭᱩᱜ ᱠᱟᱱᱟ, ᱱᱚᱣᱟ ᱵᱟᱠᱷᱨᱟ ᱛᱮᱦᱚᱸ ᱠᱤ ᱯᱮ ᱫᱚᱨᱵᱟᱨᱮᱜᱼᱟ ᱥᱮ ᱵᱟᱝᱟ? ᱟᱞᱮ ᱜᱟᱞᱢᱟᱨᱟᱣ ᱡᱚᱠᱷᱚᱡ ᱫᱚᱞᱮ ᱢᱮᱱᱟ ᱡᱮ ᱱᱚᱣᱟ ᱱᱩᱠᱩᱣᱟᱜ ᱵᱤᱨᱩᱫᱽ ᱨᱮ ᱥᱟᱥᱛᱤ ᱢᱩᱞᱚᱠ ᱠᱤᱪᱷᱩ ᱵᱮᱵᱚᱥᱛᱷᱟᱭ ᱛᱟᱵᱚᱱ ᱯᱮ, ᱥᱮ ᱡᱟᱦᱟᱸᱭ ᱟᱫᱷᱤᱠᱟᱨᱤᱠ ᱠᱚ ᱤᱥᱩ ᱮᱫᱟ ᱩᱱᱠᱩ ᱵᱤᱨᱩᱫᱽ ᱨᱮ ᱵᱮᱵᱚᱥᱛᱷᱟᱭ ᱛᱟᱵᱚᱱ ᱯᱮ᱾ ᱠᱤᱱᱛᱩ ᱠᱤᱪᱷᱩ ᱠᱷᱮᱛᱨᱮ ᱢᱚᱱᱮ ᱦᱩᱭ ᱠᱟᱱᱟ ᱡᱮ ᱱᱚᱣᱟ ᱠᱟᱹᱢᱤ ᱠᱚᱫᱚ BDO ᱵᱟ SDO ᱴᱷᱮᱡ ᱫᱚ ᱵᱟᱝ ᱦᱩᱭᱩᱜᱼᱟ᱾ ᱡᱟᱨ ᱡᱚᱱᱱᱚ ᱤᱭᱩᱯᱷᱟᱭ ᱢᱚᱱᱮ ᱠᱟᱫᱟ ᱢᱤᱫᱴᱮᱱ, ᱤᱭᱩᱯᱷᱟᱭ ᱢᱤᱫᱴᱮᱱ 18 ᱛᱟᱹᱨᱤᱠᱷ BCW ᱰᱮᱯᱩᱴᱮᱥᱚᱱ ᱮ ᱫᱚᱦᱚ ᱠᱟᱫᱟᱭ᱾ 18 ᱰᱤᱥᱮᱢᱵᱚᱨ᱾ 18 ᱰᱤᱥᱮᱢᱵᱚᱨ 2024, ᱡᱟᱦᱟᱸ ᱨᱮᱫᱚ ᱟᱞᱮ ᱦᱚᱸ ᱢᱤᱫᱴᱮᱱ ᱮᱞᱟᱭ ᱥᱚᱝᱜᱚᱴᱷᱚᱱ ᱦᱤᱥᱟᱹᱵ ᱛᱮ ᱢᱤᱫᱴᱮᱱ ᱢᱮᱱᱟᱜ ᱞᱮᱭᱟ᱾ ᱟᱞᱮ ᱦᱚᱸᱞᱮ ᱢᱮᱱᱫᱟ ᱡᱩᱫᱤ ᱚᱱᱟ ᱚᱨᱰᱟᱨ ᱡᱩᱫᱤ ᱵᱚᱱ ᱟᱹᱜᱩ ᱫᱟᱲᱮᱭᱟᱜᱼᱟ ᱥᱴᱮᱴ BCW ᱴᱷᱮᱱ ᱠᱷᱚᱡ, ᱛᱟᱦᱚᱞᱮ ᱯᱨᱚᱛᱛᱮᱠ DM ᱥᱮ BDO, SDO ᱫᱚ ᱢᱟᱱᱟᱣ ᱛᱮᱠᱚ ᱵᱟᱫᱽᱫᱷᱚᱜᱼᱟ ᱚᱱᱟ ᱚᱨᱰᱟᱨ᱾ ᱮᱵᱚᱝ ᱚᱱᱟ ᱚᱨᱰᱟᱨ ᱦᱟᱛᱤᱭᱟᱨ ᱠᱟᱛᱮᱫ ᱜᱮ ᱚᱱᱟ ᱥᱟᱥᱛᱤᱢᱩᱞᱚᱠ ᱵᱤᱥᱚᱭ ᱠᱚᱫᱚ ᱧᱮᱞ ᱜᱟᱱᱚᱜᱼᱟ᱾ ᱚᱱᱟ ᱞᱟᱹᱜᱤᱫ ᱜᱮ 18 ᱰᱤᱥᱮᱢᱵᱚᱨ ᱡᱟᱦᱟᱸ ᱰᱮᱯᱩᱴᱮᱥᱚᱱ ᱦᱩᱭᱩᱜ ᱠᱟᱱᱟ BCW, ᱚᱱᱟᱨᱮ ᱟᱹᱰᱤ ᱞᱮ ᱮᱠᱥᱯᱮᱠᱴᱮᱥᱚᱱ ᱫᱟ ᱡᱮ ᱱᱚᱝᱠᱟᱱ ᱠᱤᱪᱷᱩ ᱢᱤᱫᱴᱮᱱ ᱨᱮᱡᱟᱞᱴ ᱵᱚᱱ ᱧᱟᱢ ᱫᱟᱲᱮᱭᱟᱜᱼᱟ᱾ ᱮᱠᱟᱞ, ᱱᱚᱜᱼᱚᱭ ᱧᱮᱞᱚᱜ ᱠᱟᱱᱟ ᱡᱮ ᱡᱩᱣᱟᱹᱱ ᱠᱚ ᱟᱭᱢᱟ ᱯᱮ ᱞᱟᱦᱟ ᱦᱮᱡ ᱟᱠᱟᱱᱟ, ᱟᱨᱦᱚᱸ ᱡᱩᱣᱟᱹᱱ ᱠᱚ ᱪᱤᱠᱟᱛᱮ ᱟᱵᱚ ᱵᱚᱱ ᱥᱮᱞᱮᱫ ᱫᱟᱲᱮᱭᱟᱠᱚᱣᱟ? ᱟᱞᱮ ᱱᱚᱜᱼᱚᱭ ᱞᱮ ᱫᱚ ᱠᱚᱨᱢᱚᱥᱩᱪᱤ ᱞᱮ ᱟᱨᱚᱢᱵᱷᱚᱭᱮᱫᱟ ᱮᱵᱚᱝ ᱱᱚᱜᱼᱚᱭ ᱠᱚᱨᱢᱚᱥᱩᱪᱤ ᱠᱚᱞᱮ ᱯᱨᱚᱪᱟᱨ ᱮᱫᱟ᱾ ᱯᱨᱚᱪᱟᱨ ᱢᱟᱫᱽᱫᱷᱚᱢ ᱛᱮᱜᱮ ᱡᱩᱣᱟᱹᱱ ᱠᱚᱠᱚ ᱦᱤᱡᱩᱜ ᱠᱟᱱᱟ, ᱡᱟᱦᱟᱸ ᱨᱮᱞᱮ ᱪᱟᱞᱟᱜ ᱠᱟᱱᱟ ᱚᱸᱰᱮ ᱥᱟᱛᱮ ᱞᱮ ᱡᱳᱜᱟᱡᱳᱜᱽ ᱮᱫᱟ᱾ ᱮᱵᱚᱝ ᱱᱚᱝᱠᱟᱱ ᱛᱤᱦᱤᱧ ᱡᱟᱦᱟᱸ ᱛᱤᱱᱟᱹᱜ ᱜᱮᱯᱮ ᱧᱮᱞᱮᱫ ᱞᱮᱭᱟ, ᱱᱚᱣᱟ ᱦᱚᱸ ᱮᱠ ᱥᱚᱢᱚᱭ ᱫᱚ ᱵᱟᱝᱞᱮ ᱛᱟᱦᱮᱸ ᱠᱟᱱᱟ᱾ ᱛᱤᱦᱤᱧ ᱡᱟᱦᱟᱸ ᱛᱤᱱᱟᱹᱜ ᱞᱮ ᱦᱮᱡ ᱠᱟᱱᱟ, ᱟᱞᱮ ᱞᱮ ᱪᱮᱥᱴᱟᱭᱟ ᱟᱨᱚ ᱵᱟᱹᱲᱛᱤ ᱟᱞᱮ᱾ ᱮᱠᱷᱚᱱ ᱟᱹᱫᱤᱵᱟᱹᱥᱤ ᱥᱚᱢᱟᱡᱽ ᱨᱮᱱᱟᱜ ᱟᱱᱫᱳᱞᱚᱱ ᱨᱮᱱᱟᱜ ᱛᱤᱵᱨᱚᱛᱟ ᱵᱟᱹᱲᱛᱤ ᱠᱟᱱᱟ᱾ ᱯᱨᱚᱛᱤᱫᱤᱱ ᱡᱮᱠᱳᱱᱳ ᱥᱚᱝᱜᱚᱴᱷᱚᱱ ᱡᱟᱦᱟᱱᱟᱜ ᱵᱟᱝ ᱡᱟᱦᱟᱱᱟᱜ ᱠᱟᱹᱢᱤᱭᱮᱫᱟ, ᱛᱟᱛᱮ ᱮᱠ ᱫᱩᱡᱚᱱ ᱦᱚᱞᱮᱣ ᱠᱟᱛᱮ ᱠᱚ ᱡᱩᱠᱛᱚᱜ ᱠᱟᱱᱟ ᱡᱩᱵᱚ᱾ ᱚᱱᱠᱟ ᱚᱱᱠᱟ ᱛᱮᱜᱮ ᱵᱟᱹᱲᱛᱤᱜ ᱟᱵᱚᱱ᱾ ᱮᱢᱱᱤ ᱛᱮᱜᱮ ᱟᱹᱫᱤᱵᱟᱹᱥᱤ ᱞᱳᱠ ᱥᱚᱝᱠᱷᱟ ᱠᱚᱢ ᱜᱮᱭᱟᱵᱚᱱ, ᱛᱟᱨᱯᱚᱨᱮ ᱡᱩᱣᱟᱹᱱ ᱠᱚᱢ ᱜᱮᱭᱟᱵᱚᱱ᱾ ᱮᱵᱟᱨ ᱤᱧ ᱫᱩᱧ ᱢᱮᱱᱟ ᱟᱯᱮ ᱡᱚᱛᱚ ᱦᱚᱲ ᱠᱚᱴᱷᱮᱡ ᱡᱮ ᱟᱵᱚ ᱮᱠᱷᱚᱱ ᱡᱮᱱᱟᱨᱮᱥᱚᱱ ᱯᱟᱞᱴᱟᱜ ᱠᱟᱱ ᱛᱟᱵᱚᱱᱟ, ᱮᱠᱷᱚᱱ ᱟᱵᱚᱨᱮᱱ ᱢᱟᱨᱟᱝ ᱠᱚ ᱫᱚᱢᱮ ᱠᱚ ᱠᱟᱹᱢᱤ ᱠᱟᱫᱟ ᱟᱵᱚ ᱠᱚ ᱞᱟᱹᱜᱤᱫ᱾ ᱮᱵᱟᱨ ᱫᱮᱞᱟ ᱥᱮ ᱟᱵᱚ ᱡᱚᱛᱚ ᱦᱚᱲ ᱡᱩᱣᱟᱹᱱ ᱢᱤᱞᱮ ᱢᱤᱫᱴᱮᱱ ᱟᱵᱚᱣᱟᱜ ᱡᱟᱦᱟᱸ ᱯᱚᱨᱚᱵᱚᱨᱛᱤ ᱟᱭᱤᱱ ᱠᱟᱹᱱᱩᱱ ᱥᱤᱠᱠᱷᱤᱛᱚ ᱡᱟᱦᱟᱱᱟᱜ ᱢᱤᱫᱴᱮᱱ ᱡᱩᱵᱚ ᱥᱚᱢᱟᱡᱽ ᱡᱩᱫᱤ ᱡᱟᱦᱟᱸᱭ ᱠᱟᱹᱢᱤᱭᱟ, ᱚᱱᱟ ᱨᱮᱱᱟᱜ ᱛᱤᱵᱨᱚᱛᱟ ᱟᱨᱚ ᱵᱷᱟᱹᱜᱤ ᱛᱟᱦᱮᱱᱟ, ᱟᱨᱚ ᱵᱟᱹᱲᱛᱤ ᱛᱟᱦᱮᱱᱟ᱾ ᱮᱠᱟᱞ, ᱮᱠᱟᱞ, ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱟᱛᱮ᱾ ᱢᱟ ᱮᱱᱠᱷᱟᱱ ᱱᱚᱰᱮ ᱜᱮᱞᱟᱝ ᱢᱩᱪᱟᱹᱫ ᱮᱫᱟ᱾ ᱡᱚᱦᱟᱨ᱾